ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱫᱩᱠ ᱨᱮᱱᱟᱜ ᱠᱟᱛᱷᱟ ᱦᱩᱭᱩᱜ ᱠᱟᱱᱟ ᱪᱮᱫ ᱢᱟᱥᱮ, ᱛᱮᱦᱮᱧ ᱟᱞᱮ ᱞᱮ ᱪᱟᱞᱟᱜ ᱠᱟᱱᱟᱞᱮ ᱚᱲᱟᱜ ᱛᱮ, ᱡᱮ ᱡᱟᱦᱟᱨ ᱚᱲᱟᱜ ᱛᱮᱞᱮ ᱪᱟᱞᱟᱜ ᱠᱟᱱᱟ᱾ ᱛᱤᱱᱟᱹᱜ ᱱᱟᱯᱟᱭ ᱱᱚᱰᱮ ᱞᱮ ᱛᱟᱦᱮᱸ ᱞᱮᱱ ᱛᱟᱦᱮᱸᱫ, ᱱᱚᱣᱟ ᱦᱳᱥᱴᱮᱞ ᱨᱮ ᱢᱤᱫᱴᱷᱮᱱ ᱢᱤᱫᱴᱟᱝ ᱪᱮᱬᱮ ᱛᱩᱠᱟᱹ ᱨᱮᱞᱮ ᱛᱟᱦᱮᱸ ᱞᱮᱱ ᱦᱤᱥᱟᱹᱵ ᱞᱮ ᱛᱟᱦᱮᱸ ᱞᱮᱱ ᱛᱟᱦᱮᱸᱫ᱾ ᱟᱫᱚ ᱛᱮᱦᱮᱧ ᱫᱚᱞᱮ ᱥᱮᱱᱚᱜ ᱠᱟᱱᱟ ᱥᱮ, ᱟᱹᱰᱤ ᱫᱩᱠ ᱵᱩᱡᱷᱟᱹᱜ ᱠᱟᱱᱟ᱾ ᱢᱟ ᱪᱮᱫ ᱠᱚ ᱢᱮᱱ ᱵᱟᱲᱟ ᱧᱚᱜ ᱯᱮ᱾ ᱟᱨ ᱛᱮᱦᱮᱧ ᱟᱞᱮ ᱚᱲᱟᱜ ᱞᱮ ᱪᱟᱞᱟᱜ ᱠᱟᱱᱟ᱾ ᱟᱹᱰᱤ ᱜᱟᱱ ᱟᱹᱲᱤᱥ ᱞᱮ ᱵᱩᱡᱷᱟᱹᱣᱮᱫᱼᱟ, ᱜᱟᱛᱮ ᱥᱟᱞᱟᱜ ᱪᱷᱟᱯᱟ ᱪᱷᱟᱯᱤ ᱛᱤᱱᱟᱹᱜ ᱱᱟᱯᱟᱭ ᱞᱮ ᱛᱟᱦᱮᱸ ᱠᱟᱱᱟ᱾ ᱦᱳᱭ ᱛᱚ᱾ ᱟᱹᱰᱤ ᱜᱟᱱ, ᱤᱧ ᱥᱚᱠᱛᱚ ᱡᱟᱦᱟᱸᱧ ᱩᱭᱦᱟᱹᱨ ᱯᱮᱭᱟ, ᱡᱮᱛᱮ ᱡᱮᱛᱮ ᱜᱤᱧ ᱩᱭᱦᱟᱹᱨ ᱯᱮᱭᱟ᱾ ᱯᱷᱟᱥᱴ ᱨᱮ ᱵᱩᱰᱷᱤ ᱢᱟ ᱛᱤᱧᱮ ᱵᱟᱹᱜᱤᱭᱟᱫᱤᱧᱟ᱾ ᱦᱳᱭ, ᱩᱱᱤ ᱢᱟ ᱩᱴᱷᱟᱹᱣ ᱮᱱᱟᱭ᱾ ᱟᱨ ᱱᱤᱛᱚᱜ ᱟᱹᱵᱤᱱ ᱦᱚᱸ ᱱᱟᱜ ᱤᱧ ᱴᱷᱮᱱ ᱠᱷᱚᱱ ᱵᱤᱱ ᱥᱟᱦᱟᱜ ᱠᱟᱱᱟ ᱵᱤᱱ᱾ ᱟᱨ ᱟᱹᱰᱤ ᱫᱩᱠ ᱵᱩᱡᱷᱟᱹᱜ ᱠᱟᱱᱟ᱾ ᱟᱹᱰᱤ ᱫᱟᱭᱟ ᱜᱮ ᱵᱩᱡᱷᱟᱹᱜ ᱠᱟᱱᱟ, ᱨᱩᱢ ᱠᱚ ᱪᱮᱫ ᱞᱮᱠᱟ ᱜᱩᱢᱥᱩᱢ ᱜᱮ ᱵᱩᱡᱷᱟᱹᱜ ᱠᱟᱱᱟ᱾ ᱪᱟᱞᱟᱜ ᱠᱟᱱᱟᱞᱮ ᱛᱮᱦᱮᱧ ᱫᱚ ᱡᱮ ᱡᱟᱦᱟᱨ ᱚᱲᱟᱜ ᱛᱮ᱾ ᱛᱤᱱᱟᱹᱜ ᱱᱟᱯᱟᱭ ᱨᱮᱞᱮ ᱛᱟᱦᱮᱸ ᱞᱮᱱ ᱛᱟᱦᱮᱸᱫ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱨᱩᱢ ᱠᱚ ᱯᱩᱨᱟᱹ ᱯᱷᱟᱸᱠᱟ ᱯᱷᱟᱸᱠᱟ ᱜᱮ ᱵᱩᱡᱷᱟᱹᱜ ᱠᱟᱱᱟ᱾ ᱟᱞᱮ ᱨᱮᱱ ᱡᱚᱴᱟᱣ ᱢᱟᱲᱟᱝ ᱛᱮ ᱟᱨᱦᱚᱸ ᱟᱹᱰᱤ ᱜᱟᱱ ᱠᱚ ᱥᱮᱱ ᱮᱱᱟ᱾ ᱱᱤᱛᱚᱜ ᱱᱩᱭ ᱢᱤᱫᱴᱟᱝ ᱛᱟᱞᱮ ᱵᱮᱜᱽ ᱠᱚᱭ ᱜᱚᱜ ᱠᱮᱜᱼᱟ, ᱟᱨ ᱢᱤᱫᱴᱟᱝ ᱦᱟᱸᱰᱮ ᱜᱤᱛᱤᱡ ᱟᱠᱟᱱᱟᱭ ᱵᱷᱤᱛᱨᱤ ᱥᱮᱱ ᱨᱮ᱾ ᱫᱟᱭᱟ ᱜᱮ ᱨᱟᱹᱥᱤ ᱟᱹᱛᱩ ᱵᱚᱱ ᱵᱟᱹᱜᱤᱭᱟᱜ ᱠᱟᱱᱟ, ᱚᱱᱠᱟ ᱢᱟ ᱢᱮᱱ ᱞᱮᱠᱷᱟᱱ ᱪᱚᱨᱚᱠ ᱵᱟᱭ ᱵᱩᱡᱷᱟᱹᱜᱼᱟ᱾ ᱫᱟᱭᱟ ᱜᱮ ᱨᱟᱹᱥᱤ ᱦᱳᱥᱴᱮᱞ ᱵᱚᱱ ᱵᱟᱹᱜᱤᱭᱟᱜ ᱠᱟᱱᱟ᱾ ᱦᱳᱭ ᱢᱟ, ᱟᱯᱮ ᱫᱚᱧ ᱵᱷᱤᱰᱤᱭᱳᱭᱮᱫ ᱯᱮᱭᱟ, ᱱᱟᱯᱟᱭ ᱧᱮᱞᱚᱜ ᱠᱟᱱᱟ ᱯᱮ᱾ ᱮᱭ, ᱛᱤᱥ ᱵᱚᱱ ᱦᱤᱡᱩᱜᱼᱟ ᱱᱟᱦᱟᱜ ᱟᱫᱚ? ᱥᱟᱠᱨᱟᱛ ᱠᱚ ᱪᱟᱵᱟ ᱠᱟᱛᱮ ᱵᱚᱱ ᱦᱤᱡᱩᱜᱼᱟ᱾ ᱥᱟᱠᱨᱟᱛ ᱠᱚ ᱪᱟᱵᱟ ᱠᱟᱛᱮ? ᱦᱳᱭ᱾ ᱟᱢ ᱫᱚ ᱦᱤᱡᱩᱜᱼᱟ ᱵᱟᱝ? ᱦᱳᱭ ᱛᱚ᱾ ᱮᱭ, ᱮᱯᱞᱤᱠᱮᱥᱚᱱ ᱯᱮ ᱟᱹᱜᱩ ᱠᱟᱜᱼᱟ ᱥᱮ ᱵᱟᱝᱟ? ᱤᱧ ᱪᱤᱠᱤᱡᱚᱜ ᱞᱮᱠᱟᱧ ᱵᱩᱡᱷᱟᱹᱣᱮᱫ ᱠᱟᱱ ᱫᱚ᱾ ᱱᱚᱣᱟ ᱫᱚ ᱟᱵᱚ ᱵᱟᱠᱷᱨᱟ ᱜᱟᱹᱰᱤ ᱯᱟᱞᱮ, ᱱᱚᱣᱟ ᱛᱮᱜᱮ ᱵᱚᱱ ᱪᱟᱞᱟᱜᱼᱟ ᱥᱮ ᱪᱮᱫ ᱞᱮᱠᱟ? ᱦᱳᱭ, ᱱᱚᱣᱟ ᱛᱮᱜᱮ ᱵᱚᱱ ᱪᱟᱞᱟᱜᱼᱟ ᱦᱟᱸᱜ᱾ ᱟᱪᱪᱷᱟ᱾ ᱤᱧ ᱢᱟ ᱨᱟᱨᱟᱜ ᱜᱮ ᱥᱟᱱᱟᱧ ᱠᱟᱱᱟ ᱥᱚᱛᱚ᱾ ᱢᱟᱱᱮ ᱛᱤᱱᱟᱹᱜ ᱜᱩᱢᱥᱩᱢ ᱵᱩᱡᱷᱟᱹᱜ ᱠᱟᱱᱟ ᱪᱟᱞᱟᱜ ᱡᱚᱠᱷᱟᱜ, ᱢᱚᱦᱚᱞ ᱠᱚ ᱪᱮᱫ ᱞᱮᱠᱟ ᱵᱩᱡᱷᱟᱹᱜ ᱠᱟᱱᱟ᱾ ହଁ, ସେଠି ଅପା ଅଛନ୍ତି, କହିଦେବା। କହିଦିଅ, କହିଦିଅ। ଆମ ଏ ହ୍ୟାଲୋ। ହଁ। ଏଇ ବାହାରୁଛୁ, ବାହାରୁଛୁ। ᱤᱧ ᱫᱚ 12 ᱢᱟᱹᱥᱤᱭᱟᱹ ᱯᱩᱨᱟᱹ ᱥᱩᱭᱮᱴᱟᱨ ᱠᱟᱛᱮ ᱤᱧ ᱛᱟᱦᱮᱱ ᱠᱟᱱ ᱛᱟᱵᱚᱱᱟ ᱢᱟᱥᱮ᱾ ᱟᱹᱰᱤ ᱠᱷᱟᱥ ᱛᱟᱵᱤᱱ ᱧᱮᱞᱚᱜ ᱠᱟᱱᱟ᱾ ᱫᱮᱞᱟ ᱱᱚᱛᱮ ᱦᱮᱡ ᱧᱚᱜᱚᱜ ᱯᱮ ᱠᱟᱹᱴᱤᱡ ᱤᱧ ᱥᱟᱞᱟᱜ ᱛᱮ᱾ ᱟᱯᱮ ᱮᱱᱟᱝ ᱤᱧ ᱠᱮᱢᱨᱟᱭᱮᱫ ᱯᱮ ᱛᱟᱦᱮᱸᱫ, ᱤᱧ ᱫᱚ ᱵᱟᱹᱧ ᱛᱟᱦᱮᱸ ᱠᱟᱱ ᱛᱟᱦᱮᱸᱫ᱾ ᱛᱚ ᱱᱤᱛᱚᱜ ᱥᱟᱢᱱᱟ ᱥᱟᱢᱱᱤ ᱠᱮᱢᱨᱟᱭᱮᱫ ᱵᱤᱱ᱾ ᱧᱮᱞ ᱧᱚᱜᱚᱜ ᱢᱟᱵᱚᱱ᱾ ସାଇକେଲ ଆସୁଛ, ଯାଇକି ପଳେଇବା। ମତେ କାନ୍ଦ ଲାଗୁଛି ଯେ। କାନ୍ଦନି ବେ, କାନ୍ଦ କଥା ଉଠାଅନି, ମତେ ବି କାନ୍ଦ ଲାଗୁଛି। କେତେ କେତେ ହସ ଖୁସିରେ ଥିଲେ ଆମେ। କେତେ ଦୁଃଖ ଲାଗୁଛି ଆମକୁ। ବହୁତ ଦୁଃଖ ଲାଗୁଛି, ମତେ କାନ୍ଦ ହିଁ ଲାଗୁଛି। କାନ୍ଦନି, କାନ୍ଦନି, ମୋ ଆଖିରୁ ଲୁହ ଗଡ଼ି ଯାଉଛି। କାନ୍ଦନି ପ୍ଲିଜ୍, ଚୁପ୍ ହେଇଯା। ଅପା ଆସୁଛନ୍ତି।